ᱜᱷᱚᱴᱚᱱᱟ ᱵᱟᱝ ᱛᱟᱦᱮᱸ ᱠᱟᱱᱟ, ᱢᱮᱱᱠᱷᱟᱱ ᱛᱤᱦᱤᱧ ᱡᱟᱦᱟᱸᱭ ᱠᱚ ᱠᱟᱹᱢᱤ ᱟᱠᱟᱫ, ᱡᱟᱦᱟᱸ ᱯᱷᱞᱟᱜ ᱧᱮᱞᱚᱜ ᱠᱟᱱ ᱵᱤᱡᱮᱯᱤᱭᱟᱜ, ᱵᱤᱡᱮᱯᱤ ᱫᱚ ᱢᱤᱫᱴᱮᱱ ᱠᱟᱯᱩᱨᱩᱥᱟᱜ ᱠᱟᱹᱢᱤᱭᱮᱫᱟ, ᱢᱤᱫᱴᱮᱱ ᱵᱮᱫᱷᱚᱨᱢᱚ ᱠᱚ ᱠᱟᱹᱢᱤᱭᱮᱫᱟ᱾ ᱱᱚᱣᱟ ᱤᱭᱟᱹᱛᱮᱧ ᱢᱮᱱ ᱠᱮᱭᱟ, ᱵᱤᱡᱮᱯᱤ ᱫᱚ ᱮᱠᱫᱚᱢ ᱠᱷᱟᱨᱟᱯ ᱫᱚᱞ ᱠᱟᱱᱟ, ᱠᱷᱟᱨᱟᱯ ᱠᱷᱟᱨᱟᱯ ᱫᱚᱞ᱾ ᱵᱟᱝᱜᱟᱞ ᱯᱚᱱᱚᱛ ᱨᱮ ᱛᱤᱦᱤᱧ ᱥᱤᱫᱩ ᱠᱟᱹᱱᱦᱩ ᱨᱟᱹᱯᱩᱫ ᱜᱷᱚᱴᱚᱱ᱾ ᱫᱟᱹᱠᱷᱤᱱ ᱫᱤᱱᱟᱡᱽᱯᱩᱨ ᱨᱮᱭᱟᱜ ᱵᱚᱱᱥᱤᱦᱟᱨᱤ ᱫᱮᱣᱨᱤᱭᱟ ᱨᱮᱭᱟᱜ ᱜᱷᱚᱴᱚᱱ᱾ ᱢᱩᱨᱛᱤ ᱨᱟᱹᱯᱩᱫ ᱠᱷᱟᱹᱛᱤᱨ ᱛᱮ ᱟᱹᱫᱤᱵᱟᱹᱥᱤ ᱥᱟᱱᱛᱟᱲ ᱠᱚᱣᱟᱜ ᱨᱟᱸᱜᱟᱣ᱾ ᱢᱩᱨᱛᱤ ᱨᱟᱹᱯᱩᱫ ᱨᱮᱭᱟᱜ ᱚᱵᱷᱤᱡᱳᱜᱽ ᱵᱤᱡᱮᱯᱤ ᱪᱮᱛᱟᱱ ᱨᱮ᱾ ᱵᱤᱡᱮᱯᱤ ᱥᱚᱨᱠᱟᱨ ᱵᱮᱱᱟᱣ ᱨᱮᱭᱟᱜ ᱢᱤᱫ ᱫᱤᱱ ᱨᱮᱜᱮ ᱢᱟᱨᱟᱝ ᱜᱷᱚᱴᱚᱱ᱾ ᱪᱮᱫ ᱵᱟᱝᱜᱟᱞ ᱯᱚᱱᱚᱛ ᱨᱮ ᱟᱹᱫᱤᱵᱟᱹᱥᱤ ᱥᱟᱶ ᱱᱟᱦᱟᱪᱟᱨ ᱦᱩᱭᱩᱜ ᱫᱚ ᱮᱛᱚᱦᱚᱵ ᱮᱱᱟ? ᱛᱤᱦᱤᱧ ᱠᱳᱞᱠᱟᱛᱟ ᱨᱮᱭᱟᱜ ᱵᱨᱤᱜᱮᱰ ᱰᱟᱹᱦᱤ ᱨᱮ ᱵᱤᱡᱮᱯᱤ ᱨᱮᱱ ᱟᱹᱜᱩᱣᱟᱹᱱ ᱥᱩᱵᱷᱮᱱᱫᱩ ᱚᱫᱷᱤᱠᱟᱨᱤ ᱵᱟᱝᱜᱟᱞ ᱯᱚᱱᱚᱛ ᱨᱮᱱ ᱥᱤᱮᱢ ᱞᱮᱠᱟᱛᱮ ᱠᱤᱨᱟᱹᱭ ᱦᱟᱛᱟᱣ ᱠᱮᱫᱟᱭ᱾ ᱟᱨ ᱛᱤᱦᱤᱧ ᱜᱮ ᱢᱤᱫ ᱢᱟᱨᱟᱝ ᱜᱷᱚᱴᱚᱱ ᱜᱷᱚᱴᱟᱣ ᱠᱟᱱᱟ ᱵᱟᱝᱜᱟᱞ ᱯᱚᱱᱚᱛ ᱨᱮᱭᱟᱜ ᱫᱟᱹᱠᱷᱤᱱ ᱫᱤᱱᱟᱡᱽᱯᱩᱨ ᱨᱮᱭᱟᱜ ᱵᱚᱱᱥᱤᱦᱟᱨᱤ ᱫᱮᱣᱨᱤᱭᱟ ᱨᱮ᱾ ᱟᱯᱮ ᱯᱮ ᱧᱮᱞ ᱫᱟᱲᱮᱭᱟᱜ ᱠᱟᱱᱟ ᱡᱮ ᱵᱤᱨ ᱵᱟᱱᱴᱟ ᱥᱤᱫᱩ ᱠᱟᱹᱱᱦᱩ ᱛᱟᱹᱠᱤᱱᱟᱜ ᱡᱟᱦᱟᱸ ᱢᱩᱴᱷᱟᱹᱱ ᱢᱮᱱᱟᱜ ᱟᱠᱟᱫᱼᱟ, ᱱᱚᱣᱟ ᱢᱩᱴᱷᱟᱹᱱ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱠᱤᱪᱷᱤ ᱜᱟᱱ ᱦᱤᱸᱥ ᱫᱚ ᱨᱟᱹᱯᱩᱫ ᱟᱠᱟᱱᱟ᱾ ᱥᱟᱶ ᱥᱟᱶᱛᱮ ᱟᱯᱮ ᱱᱚᱣᱟ ᱪᱤᱛᱟᱹᱨ ᱦᱚᱸᱯᱮ ᱧᱮᱞ ᱫᱟᱲᱮᱭᱟᱜ ᱠᱟᱱᱟ ᱡᱮ ᱱᱚᱣᱟ ᱢᱩᱴᱷᱟᱹᱱ ᱞᱟᱛᱟᱨ ᱨᱮ ᱵᱤᱡᱮᱯᱤ ᱡᱷᱟᱱᱰᱟ ᱦᱚᱸ ᱧᱩᱨ ᱢᱮᱱᱟᱜ ᱟᱠᱟᱫᱼᱟ᱾ ᱱᱚᱣᱟ ᱡᱟᱦᱟᱸ ᱢᱩᱨᱛᱤ ᱨᱟᱹᱯᱩᱫ ᱤᱫᱤ ᱠᱟᱛᱮ ᱱᱚᱣᱟ ᱟᱛᱩ ᱨᱮᱱ ᱦᱚᱲ ᱠᱚ ᱵᱤᱡᱮᱯᱤ ᱪᱮᱛᱟᱱ ᱨᱮ ᱚᱵᱷᱤᱡᱳᱜᱽ ᱠᱚ ᱨᱟᱠᱟᱵ ᱟᱠᱟᱫᱟ ᱡᱮ ᱩᱱᱠᱩ ᱜᱮ ᱵᱟᱝ ᱫᱚ ᱧᱤᱫᱟᱹ ᱚᱠᱛᱚ ᱨᱮ ᱦᱮᱡ ᱠᱟᱛᱮ ᱢᱩᱴᱷᱟᱹᱱ ᱠᱚ ᱨᱟᱹᱯᱩᱫ ᱟᱠᱟᱫᱟ᱾ ᱪᱮᱫ ᱠᱚ ᱞᱟᱹᱭ ᱦᱚᱪᱚᱭᱮᱫᱟ ᱚᱱᱟ ᱟᱛᱩ ᱨᱮᱱ ᱦᱚᱲ, ᱟᱸᱡᱚᱢ ᱯᱮ᱾ ᱱᱚᱣᱟ ᱨᱟᱹᱯᱩᱫ ᱨᱮᱱᱟᱜ ᱯᱞᱟᱱᱤᱝ ᱫᱚ ᱠᱚᱭᱮᱠ ᱡᱚᱱ ᱧᱤᱫᱟᱹ 10 ᱵᱟᱡᱮ ᱧᱮᱞ ᱞᱮᱫ ᱠᱚᱣᱟ, ᱯᱟᱹᱣᱨᱟᱹ ᱧᱩ ᱠᱟᱛᱮ ᱠᱚ ᱱᱚᱰᱮ ᱠᱚ ᱜᱮᱫᱟᱨᱤᱝ ᱚᱜ ᱠᱟᱱ ᱛᱟᱦᱮᱸᱜᱼᱟ᱾ ᱦᱮᱸ, ᱱᱚᱰᱮ ᱜᱮᱫᱟᱨᱤᱝ ᱠᱟᱛᱮ ᱛᱟᱨᱯᱚᱨᱮ ᱥᱮᱱ ᱠᱟᱛᱮ ᱤᱧ 9ᱴᱟ, 10ᱴᱟ, 11ᱴᱟ ᱫᱷᱟᱹᱵᱤᱡ ᱤᱧ ᱛᱟᱦᱮᱸ ᱠᱟᱱᱟ, ᱮᱱᱦᱚᱸ ᱵᱟᱠᱚ ᱨᱟᱹᱯᱩᱫ ᱠᱟᱜ ᱠᱚᱣᱟ ᱢᱩᱨᱛᱤ᱾ ᱠᱤᱱᱛᱩ ᱧᱤᱫᱟᱹ 11ᱴᱟ ᱯᱚᱨ ᱫᱟᱜ ᱪᱟᱵᱟ ᱠᱟᱛᱮ ᱚᱠᱚᱭ ᱠᱚ ᱨᱟᱹᱯᱩᱫ ᱠᱟᱜᱼᱟ ᱵᱟᱞᱮ ᱞᱟᱹᱭ ᱫᱟᱲᱮᱭᱟᱜ ᱠᱟᱱᱟ, ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱚᱱᱟ ᱟᱞᱮ ᱢᱩᱨᱛᱤ ᱡᱮᱱᱚ ᱠᱚ ᱡᱩᱛ ᱠᱟᱛᱟᱞᱮ, ᱚᱱᱟ ᱞᱟᱹᱜᱤᱫ ᱜᱮ ᱟᱞᱮ ᱦᱚᱸᱞᱮ, ᱢᱟᱱᱮ, ᱩᱱᱟᱹᱜ ᱰᱷᱮᱨ ᱦᱚᱲᱞᱮ ᱦᱚᱦᱚ ᱟᱠᱟᱫ ᱠᱚᱣᱟ᱾ ᱟᱨ ᱢᱟᱨᱯᱤᱴ ᱫᱚ ᱟᱞᱮ ᱫᱚ ᱵᱟᱞᱮ ᱠᱷᱚᱡᱚᱜ ᱠᱟᱱ ᱛᱟᱦᱮᱸᱜᱼᱟ, ᱠᱤᱱᱛᱩ ᱱᱩᱠᱩ ᱡᱮ ᱯᱟᱨᱴᱤ ᱨᱮᱱᱟᱜ ᱡᱷᱟᱱᱰᱟ, ᱵᱤᱡᱮᱯᱤ ᱯᱟᱨᱴᱤ ᱨᱮᱱᱟᱜ ᱡᱷᱟᱱᱰᱟ ᱠᱚ ᱞᱟᱜᱟᱣ ᱠᱟᱜᱼᱟ, ᱱᱚᱣᱟ ᱱᱤᱭᱮ᱾ ᱟᱸᱡᱚᱢ ᱠᱮᱫᱟ ᱯᱮ, ᱟᱹᱛᱩ ᱦᱚᱲ ᱠᱚᱣᱟᱜ ᱚᱵᱷᱤᱡᱳᱜᱽ ᱫᱚ ᱵᱤᱡᱮᱯᱤ ᱪᱮᱛᱟᱱ ᱨᱮᱜᱮ ᱢᱮᱱᱟᱜ ᱟᱠᱟᱫ᱾ ᱩᱱᱠᱩᱣᱟᱜ ᱞᱟᱹᱭ ᱠᱟᱱ ᱛᱟᱠᱚᱣᱟ ᱡᱮ ᱛᱤᱦᱤᱧ ᱥᱚᱨᱠᱟᱨ ᱠᱚ ᱵᱮᱱᱟᱣ ᱠᱮᱫᱟ ᱟᱨ ᱛᱤᱦᱤᱧ ᱜᱮ ᱱᱚᱜᱼᱚᱱ ᱢᱟᱨᱟᱝ ᱜᱷᱚᱴᱚᱱ ᱜᱷᱚᱴᱟᱣ ᱠᱟᱱᱟ᱾ ᱱᱚᱣᱟ ᱡᱟᱦᱟᱸ ᱢᱩᱨᱛᱤ ᱨᱟᱹᱯᱩᱫ ᱜᱷᱚᱴᱚᱱᱟ ᱦᱩᱭ ᱠᱟᱱᱟ, ᱱᱚᱣᱟ ᱜᱷᱚᱴᱚᱱᱟ ᱵᱟᱵᱚᱛ ᱛᱮ ᱚᱱᱟ ᱴᱚᱴᱷᱟ ᱨᱮᱱ ᱦᱚᱲ ᱟᱯᱮ ᱯᱮ ᱧᱮᱞᱮᱫ ᱠᱚᱣᱟ, ᱴᱷᱮᱸᱜᱟ ᱛᱟᱨᱣᱟᱨ ᱥᱟᱵ ᱠᱟᱛᱮ ᱦᱩᱞᱥᱟᱹᱭᱮᱫ ᱠᱟᱱᱟ ᱠᱚ᱾ ᱥᱟᱶ ᱥᱟᱶᱛᱮ ᱟᱯᱮ ᱯᱮ ᱧᱮᱞ ᱫᱟᱲᱮᱭᱟᱜ ᱠᱟᱱᱟ ᱡᱮ ᱟᱹᱰᱤ ᱜᱟᱱ ᱦᱚᱲ ᱵᱤᱡᱮᱯᱤᱭᱟᱜ ᱠᱤᱪᱷᱤ ᱜᱟᱱ ᱪᱤᱨ ᱨᱮᱦᱚᱸ ᱥᱮᱸᱜᱮᱞ ᱠᱚ ᱟᱛᱟᱨ ᱟᱠᱟᱫᱟ᱾ ᱱᱩᱠᱩ ᱡᱟᱦᱟᱸ ᱟᱹᱫᱤᱵᱟᱹᱥᱤ ᱥᱟᱱᱛᱟᱲ ᱠᱚᱣᱟᱜ ᱢᱤᱫᱴᱟᱝ ᱜᱮ ᱞᱟᱹᱭ ᱠᱟᱱ ᱛᱟᱠᱚᱣᱟ ᱡᱮ ᱟᱞᱮ ᱨᱮᱱ ᱵᱤᱨ ᱵᱟᱱᱴᱟ ᱛᱟᱠᱚᱣᱟᱜ ᱡᱟᱦᱟᱸᱭ ᱢᱩᱴᱷᱟᱹᱱ ᱠᱚ ᱨᱟᱹᱯᱩᱫ ᱠᱟᱫᱟ, ᱩᱱᱠᱩ ᱵᱤᱨᱩᱫᱷ ᱛᱮ ᱮᱠᱥᱮᱱ ᱦᱩᱭᱩᱜ ᱢᱟ᱾ ᱥᱟᱶ ᱥᱟᱶᱛᱮ ᱟᱹᱛᱩ ᱦᱚᱲ ᱠᱚᱣᱟᱜ ᱱᱚᱣᱟ ᱦᱚᱸ ᱞᱟᱹᱭ ᱠᱟᱱ ᱛᱟᱠᱚᱣᱟ ᱡᱮ ᱛᱤᱦᱤᱧ ᱫᱤᱥᱚᱢ ᱯᱷᱩᱨᱜᱟᱹᱞ ᱟᱠᱟᱫ ᱠᱚ ᱡᱟᱦᱟᱸᱭ ᱦᱩᱞᱜᱟᱹᱨᱤᱭᱟᱹ, ᱛᱤᱦᱤᱧ ᱩᱱᱠᱩᱣᱟᱜ ᱜᱮ ᱚᱯᱚᱢᱟᱱ ᱦᱩᱭᱩᱜ ᱠᱟᱱᱟ᱾ ᱪᱚ ᱦᱚᱞᱟ ᱞᱟᱦᱟ ᱠᱷᱚᱡ ᱜᱮ ᱱᱚᱰᱮ ᱫᱚ ᱠᱳᱱᱳ ᱡᱷᱟᱹᱱᱰᱤ ᱵᱟᱝ ᱛᱟᱦᱮᱸ ᱠᱟᱱᱟ᱾ ᱛᱮᱦᱮᱧ ᱥᱮᱛᱟᱜ ᱵᱮᱲᱟ ᱞᱚᱠᱠᱷᱚ ᱦᱩᱭᱱᱟ, ᱱᱚᱰᱮ ᱵᱤᱡᱮᱯᱤ ᱨᱮ ᱡᱷᱟᱹᱱᱰᱤ ᱢᱮᱱᱟᱜᱼᱟ ᱟᱨ ᱟᱞᱮᱨᱮᱱ ᱟᱵᱚᱨᱮᱱ ᱱᱚᱣᱟ ᱵᱤᱨ ᱯᱩᱨᱩᱥ ᱥᱤᱫᱩ ᱠᱟᱹᱱᱦᱩ ᱱᱩᱠᱤᱱᱟᱜ ᱥᱴᱮᱪᱩ ᱨᱟᱹᱯᱩᱫ ᱠᱟᱱᱟ᱾ ᱱᱚᱣᱟ ᱡᱟ ᱦᱩᱭ ᱠᱟᱱᱟ ᱫᱚ ᱟᱹᱰᱤ ᱵᱟᱹᱲᱤᱡ ᱦᱩᱭ ᱠᱟᱱᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱫᱚᱠᱠᱷᱤᱱ ᱫᱤᱱᱟᱡᱽᱯᱩᱨ ᱨᱮᱭᱟᱜ ᱱᱚᱣᱟ ᱥᱟᱱᱛᱟᱲ ᱟᱛᱩ ᱨᱮ, ᱱᱚᱣᱟ ᱜᱷᱚᱴᱚᱱ ᱧᱮᱞ ᱠᱟᱛᱮ ᱠᱩᱠᱞᱤ ᱨᱟᱠᱟᱵᱚᱜ ᱠᱟᱱᱟ ᱡᱮ ᱛᱤᱦᱤᱧ ᱜᱮ ᱢᱟ ᱥᱚᱨᱠᱟᱨ ᱵᱮᱱᱟᱣ ᱮᱱᱟ ᱵᱟᱝᱜᱟᱞ ᱯᱚᱱᱚᱛ ᱨᱮ, ᱥᱟᱶ ᱥᱟᱶᱛᱮ ᱢᱤᱫᱴᱟᱝ ᱟᱹᱫᱤᱵᱟᱹᱥᱤ ᱠᱮᱵᱤᱱᱮᱴ ᱢᱤᱱᱤᱥᱴᱟᱨ ᱦᱚᱸ ᱢᱚᱧᱪᱚ ᱨᱮ ᱦᱩᱫᱟᱹ ᱨᱮᱭᱟᱜ ᱠᱤᱨᱟᱹ ᱦᱟᱛᱟᱣ ᱠᱮᱫᱟᱭ᱾ ᱟᱫᱚ ᱪᱮᱠᱟᱛᱮ ᱟᱹᱫᱤᱵᱟᱹᱥᱤ ᱨᱮᱱ ᱦᱩᱞᱜᱟᱹᱨᱤᱭᱟᱹ ᱵᱤᱨ ᱵᱟᱱᱴᱟ ᱪᱮᱛᱟᱱ ᱨᱮ ᱱᱚᱝᱠᱟᱱᱟᱜ ᱚᱯᱚᱢᱟᱱ ᱡᱟᱦᱟᱸ ᱛᱤᱦᱤᱧ ᱦᱩᱭ ᱟᱠᱟᱱᱟ? ᱠᱩᱠᱞᱤ ᱨᱟᱠᱟᱵᱚᱜ ᱠᱟᱱᱟ ᱡᱮ ᱪᱮᱫ ᱱᱟᱣᱟ ᱥᱚᱨᱠᱟᱨ ᱦᱮᱡ ᱮᱱ ᱛᱟᱭᱚᱢ ᱦᱚᱸ ᱟᱹᱫᱤᱵᱟᱹᱥᱤ ᱥᱟᱶ ᱱᱚᱝᱠᱟ ᱜᱮ ᱱᱟᱦᱟᱪᱟᱨ ᱦᱩᱭᱩᱜᱼᱟ, ᱥᱮ ᱱᱚᱣᱟ ᱜᱷᱚᱴᱚᱱᱟ ᱛᱟᱭᱚᱢ ᱨᱮ ᱡᱟᱦᱟᱸᱭ ᱨᱟᱡᱽᱟᱹᱨᱤ ᱫᱚᱞ ᱨᱮᱱ ᱟᱹᱜᱩᱣᱟᱹᱱ ᱠᱚᱣᱟᱜ ᱪᱚᱠᱨᱟᱱᱛᱚ ᱢᱮᱱᱟᱜ ᱟᱠᱟᱫ? ᱫᱚᱠᱠᱷᱤᱱ ᱫᱤᱱᱟᱡᱽᱯᱩᱨ ᱨᱮᱭᱟᱜ ᱵᱟᱱᱥᱟᱦᱟᱨᱤ ᱠᱷᱚᱱ ᱥᱤᱢᱟᱱᱛᱚ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾